ᱦᱮᱞᱳ, ᱡᱚᱛᱚ ᱠᱚᱜᱮ ᱡᱚᱦᱟᱨ᱾ ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱟᱨ ᱯᱷᱮᱥᱵᱩᱠ ᱯᱮᱡᱽ ᱛᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ ᱛᱮᱦᱮᱧ ᱫᱚ ᱦᱩᱭᱩᱜ ᱠᱟᱱᱟ 2 ᱚᱠᱴᱳᱵᱚᱨ᱾ ᱫᱟᱠᱟ ᱠᱚ ᱩᱛᱩ ᱠᱚ ᱱᱤᱛᱚᱜ ᱪᱚᱸᱫᱟ ᱦᱩᱭ ᱟᱠᱟᱱᱟ᱾ ᱟᱨ ᱛᱮᱦᱮᱧ ᱪᱮᱫ ᱠᱚᱞᱤᱧ ᱵᱮᱱᱟᱣᱮᱫᱼᱟ, ᱤᱧ ᱫᱮᱠᱷᱟᱣ ᱟᱯᱮᱭᱟ ᱱᱟᱦᱟᱜ᱾ ᱱᱚᱛᱮ ᱨᱮᱫᱚ ᱦᱟᱹᱠᱩ ᱩᱛᱩ ᱠᱚ ᱞᱟᱹᱜᱤᱫ ᱤᱧ᱾ ᱛᱚ ᱱᱚᱰᱮ ᱱᱤᱛᱚᱝ ᱯᱮᱸᱭᱟᱡᱽ ᱠᱚᱥᱟ ᱦᱩᱭᱩᱜ ᱠᱟᱱᱟ ᱱᱟᱦᱟᱜ᱾ ᱛᱟᱨᱯᱚᱨᱮ ᱯᱮᱸᱭᱟᱡᱽ, ᱨᱟᱹᱥᱩᱱ, ᱢᱟᱱᱮ ᱨᱟᱹᱥᱩᱱ ᱟᱨ ᱟᱫᱟ ᱨᱮᱱᱟᱝ ᱯᱮᱥᱴ ᱞᱟᱜᱟᱣᱟᱹᱧ᱾ ᱱᱚᱛᱮ ᱨᱮᱫᱚ ᱯᱷᱨᱟᱭ ᱠᱟᱛᱮ ᱫᱚᱦᱚ ᱟᱠᱟᱫ ᱠᱚᱣᱟᱹᱧ ᱦᱟᱹᱠᱩ᱾ ᱱᱚᱣᱟ ᱯᱟᱥᱴᱟ ᱨᱮᱫᱚ ᱤᱧ ᱡᱚᱠᱷᱟ ᱨᱮ ᱱᱚᱰᱮᱧ ᱨᱟᱯᱟᱜᱮᱫ ᱠᱚᱣᱟ ᱯᱩᱱᱭᱟᱹ ᱦᱟᱹᱠᱩ᱾ ᱟᱨ ᱯᱩᱱᱭᱟᱹ ᱦᱟᱹᱠᱩᱧ ᱨᱟᱯᱟᱜᱮᱫ ᱠᱚᱣᱟ, ᱞᱮᱢᱵᱩ ᱠᱚ ᱞᱚᱝᱠᱟ ᱠᱚ ᱢᱮᱥᱟ ᱠᱟᱛᱮ ᱟᱹᱰᱤ ᱵᱮᱥ ᱵᱩᱡᱷᱟᱹᱜ ᱟᱠᱚ᱾ ᱛᱚ ᱤᱧ ᱫᱚ ᱵᱟᱥᱠᱮ ᱥᱟᱠᱨᱟᱛ ᱦᱟᱹᱠᱩ ᱡᱚᱢ ᱠᱚᱣᱟᱹᱧ᱾ ᱛᱚ ᱟᱨ ᱱᱚᱛᱮ ᱨᱮᱫᱚ ᱯᱮᱲᱟ ᱠᱚ ᱡᱟᱦᱟᱸ ᱢᱮᱱᱟᱜ ᱠᱚ ᱦᱮᱡ ᱟᱠᱟᱱᱟ, ᱩᱱᱠᱩ ᱡᱚᱠᱷᱟ ᱩᱛᱩᱭᱮᱫ ᱠᱚᱣᱟᱹᱧ ᱱᱟᱜ᱾ ᱵᱤᱞᱟᱹᱛᱤ ᱜᱮᱫ ᱠᱟᱛᱮ ᱫᱚᱦᱚ ᱟᱠᱟᱫ ᱟᱹᱧ ᱱᱚᱰᱮ᱾ ᱱᱚᱣᱟ ᱫᱚ ᱦᱚᱞᱟᱱᱟᱜ ᱡᱤᱞ ᱨᱟᱥᱮ, ᱛᱚ ᱢᱩᱲᱤ ᱠᱚ ᱥᱟᱞᱟᱜ ᱚᱠᱚᱭ ᱠᱚᱠᱚ ᱡᱚᱢᱮᱜᱼᱟ, ᱛᱚ ᱩᱱᱠᱩ ᱡᱚᱠᱷᱟ ᱱᱚᱰᱮ ᱦᱚᱸ ᱢᱚᱴᱚᱨ ᱢᱮᱱᱟᱜᱼᱟ, ᱢᱚᱴᱚᱨ ᱢᱩᱲᱤ ᱚᱠᱚᱭ ᱠᱚᱠᱚ ᱡᱚᱢᱟ, ᱨᱩᱴᱤ ᱠᱚᱠᱚ ᱡᱚᱢ ᱠᱷᱟᱱ ᱱᱚᱛᱮ ᱨᱮᱫᱚ ᱵᱷᱚᱡᱟ, ᱜᱷᱟᱸᱜᱽᱨᱟ ᱟᱨ ᱟᱹᱞᱩ ᱵᱷᱟᱡᱟ ᱠᱚ, ᱟᱨ ᱪᱚᱠᱲᱤ ᱵᱮᱱᱟᱣ ᱟᱫᱮᱭᱟᱹᱧ ᱵᱤᱴᱤ, ᱥᱚᱸᱰᱤᱧ ᱫᱚᱦᱚ ᱟᱠᱟᱫᱼᱟ᱾ ᱠᱷᱤᱨ ᱱᱚᱛᱮ ᱨᱮᱫᱚ ᱱᱤᱛᱚᱜ ᱵᱤᱴᱤ, ᱦᱚᱯᱚᱱ ᱵᱤᱴᱤ ᱪᱚᱠᱚᱥ ᱮ ᱡᱚᱢᱟ, ᱥᱳ ᱩᱱᱤ ᱞᱟᱹᱜᱤᱫ ᱱᱤᱛᱚᱜ ᱠᱷᱤᱨᱚᱧ ᱪᱚᱸᱫᱟ ᱟᱠᱟᱫᱼᱟ᱾ ᱱᱚᱛᱮ ᱨᱮᱫᱚ ᱢᱚᱥᱞᱟ ᱠᱚᱥᱟ ᱦᱩᱭᱩᱜ ᱠᱟᱱᱟ, ᱠᱚᱥᱟ ᱦᱩᱭ ᱞᱮᱱᱠᱷᱟᱱ ᱦᱟᱸᱜ ᱫᱟᱜ ᱤᱧ ᱫᱩᱞᱟᱜᱼᱟ, ᱛᱟᱨᱯᱚᱨᱮ ᱦᱟᱹᱠᱩ ᱠᱚ ᱱᱟᱜ ᱤᱧ ᱮᱢ ᱠᱚᱣᱟ᱾ ᱱᱤᱛᱚᱜ ᱱᱩᱠᱩ ᱵᱮᱥ ᱞᱮᱠᱟᱧ ᱜᱷᱟᱱᱴᱟ ᱠᱚᱣᱟ, ᱛᱟᱨᱯᱚᱨᱮ ᱫᱟᱜ ᱱᱟᱦᱟᱜ ᱫᱩᱞᱟᱜᱼᱟ᱾ ᱦᱟᱹᱠᱩ ᱩᱛᱩ ᱠᱚᱦᱚᱸ ᱦᱮᱰᱮᱡ ᱮᱱᱟ ᱠᱚ ᱟᱨ ᱦᱩᱭᱮᱱᱟ ᱦᱟᱹᱠᱩ ᱩᱛᱩ ᱦᱚᱸ᱾ ᱫᱷᱚᱱᱤᱭᱟᱹ ᱯᱚᱛᱨᱚ ᱠᱚ ᱞᱟᱜᱟᱣ ᱡᱚᱜ ᱠᱟᱛᱮ ᱱᱤᱛᱚᱜ ᱫᱚ ᱯᱮᱲᱟ ᱠᱚ ᱱᱟᱦᱟᱜ ᱡᱚᱢᱟᱠᱚ ᱞᱟᱧᱪ ᱨᱮ᱾ ᱥᱚᱠᱛᱚ ᱫᱟᱜᱮᱜᱼᱟᱭ ᱛᱟᱦᱮᱸ ᱫᱚ ᱮᱱᱟᱝ ᱥᱮᱛᱟᱜ ᱠᱷᱚᱱᱟᱜ, ᱱᱤᱛᱚᱜ ᱫᱚ ᱪᱟᱵᱟ ᱡᱚᱜ ᱟᱠᱟᱭ ᱠᱟᱹᱴᱤᱡ᱾ ᱟᱨ ᱱᱚᱣᱟ ᱠᱚᱫᱚ ᱯᱩᱨᱟᱹ ᱚᱫᱟ ᱜᱮᱭᱟ, ᱚᱫᱟ ᱟᱠᱟᱱᱟ ᱜᱚᱴᱟ ᱯᱟᱲᱟ᱾ ᱱᱤᱛᱚᱜ ᱫᱚ ᱠᱟᱹᱴᱤᱡ ᱪᱟᱵᱟ ᱡᱚᱜ ᱟᱠᱟᱜᱼᱟᱭ ᱟᱨ ᱱᱟᱥᱮ ᱱᱟᱥᱮ ᱪᱟᱸᱫᱚ ᱦᱚᱸ ᱱᱟᱜ ᱧᱮᱞᱚᱜ ᱠᱟᱱᱟᱭ ᱵᱟᱹᱭ ᱵᱟᱹᱭ ᱛᱮ᱾ ᱱᱤᱛᱚᱜ ᱫᱚ ᱪᱟᱞᱟᱜ ᱠᱟᱱᱟᱞᱮ ᱨᱮᱞ ᱥᱴᱮᱥᱚᱱ ᱛᱮ, ᱟᱨ ᱚᱸᱰᱮ ᱵᱤᱴᱤ ᱛᱟᱠᱚ ᱱᱟᱜ ᱠᱚ ᱦᱤᱡᱩᱜ ᱠᱟᱱᱟ ᱴᱟᱴᱟ ᱠᱷᱚᱱᱟᱜ᱾ ᱩᱱᱠᱩ ᱫᱚ ᱴᱟᱴᱟ ᱛᱟᱦᱮᱸᱫ ᱠᱚ ᱪᱟᱞᱟᱣ ᱞᱮᱱᱟ ᱛᱟᱦᱮᱸᱫ ᱫᱩᱨᱜᱟ ᱯᱩᱡᱟ ᱧᱮᱞ, ᱥᱳ ᱛᱮᱦᱮᱧ ᱫᱚ ᱨᱩᱣᱟᱹᱲ ᱠᱟᱱᱟ ᱠᱚ᱾ ᱴᱨᱮᱱ ᱛᱮᱠᱚ ᱦᱤᱡᱩᱜ ᱠᱟᱱᱟ ᱱᱟᱦᱟᱜ᱾ ᱱᱤᱛᱚᱜ ᱫᱚ ᱩᱱᱠᱩ ᱟᱹᱜᱩ ᱜᱮ ᱱᱟᱦᱟᱜ ᱪᱟᱞᱟᱜ ᱠᱟᱱᱟᱞᱮ᱾ ᱵᱤᱴᱤ ᱦᱤᱡᱩᱜ ᱠᱟᱱᱟᱭ ᱟᱨ ᱟᱹᱞᱤᱧ ᱞᱤᱧ ᱦᱤᱡᱩᱜ ᱠᱟᱱᱟ᱾ ᱩᱱᱠᱩ ᱫᱚ ᱚᱞᱨᱮᱰᱤ ᱥᱮᱴᱮᱨ ᱴᱷᱤᱠ ᱟᱠᱟᱱᱟ ᱠᱚ ᱚᱸᱰᱮ, ᱟᱞᱮ ᱜᱮᱞᱮ ᱞᱮᱴ ᱟᱠᱟᱱᱟ᱾ ᱛᱚ ᱱᱤᱛᱚᱜ ᱪᱟᱞᱟᱣ ᱠᱟᱛᱮ ᱱᱟᱦᱟᱜ ᱥᱟᱸᱜᱮ ᱥᱟᱸᱜᱮ ᱦᱮᱡ ᱦᱩᱭᱩᱜᱼᱟ᱾ ᱟᱨ ᱚᱲᱟᱜ ᱨᱮᱦᱚᱸ ᱯᱮᱲᱟ ᱠᱚ ᱛᱟᱞᱮ ᱢᱮᱱᱟᱜ ᱠᱚᱣᱟ ᱥᱮ, ᱮᱱᱠᱷᱟᱱ ᱫᱚ ᱩᱱᱠᱩ ᱠᱚ ᱫᱟᱠᱟ ᱠᱚ ᱮᱢ ᱛᱟᱨᱟ ᱟᱠᱚ ᱠᱟᱹᱱᱟᱹᱧ᱾ ᱟᱨ ᱱᱤᱛᱚᱜ ᱫᱚ ᱪᱟᱞᱟᱜ ᱠᱟᱱᱟ ᱱᱟᱦᱟᱜ ᱞᱮ ᱟᱹᱜᱩ᱾ ᱱᱚᱛᱮᱱᱟᱜ ᱱᱟᱡᱟᱨᱟ᱾ ᱱᱚᱛᱮ ᱫᱚ ᱵᱟᱭ ᱥᱤᱛᱩᱝ ᱟᱠᱟᱜᱼᱟ᱾ ᱮᱱᱟᱝ ᱥᱤᱛᱩᱝ ᱥᱤᱛᱩᱝ ᱵᱩᱡᱷᱟᱹᱜ ᱠᱟᱱᱟ ᱛᱟᱦᱮᱸ ᱫᱚ ᱠᱟᱹᱴᱤᱡ ᱪᱩᱞᱩᱝ, ᱛᱟᱨᱯᱚᱨᱮ ᱟᱨ ᱫᱚᱦᱲᱟ ᱨᱤᱢᱤᱞ ᱨᱩᱣᱟᱹᱲ ᱠᱮᱜᱼᱟᱭ᱾ ᱱᱤᱛᱚᱝ ᱫᱚ ᱯᱩᱨᱟᱹ ᱨᱤᱢᱤᱞ ᱟᱠᱟᱜᱼᱟᱭ, ᱱᱚᱝᱠᱟ ᱵᱩᱡᱷᱟᱹᱜ ᱠᱟᱱᱟ ᱢᱟᱱᱮ ᱥᱚᱠᱛᱚ ᱫᱟᱜ ᱦᱤᱡᱩᱜ ᱠᱟᱱ ᱞᱮᱠᱟ᱾ ᱟᱨ ᱱᱚᱣᱟ ᱵᱟᱨᱥᱤᱧ ᱱᱟᱦᱟᱜ ᱯᱮ ᱫᱤᱱ ᱜᱟᱱ ᱱᱟᱦᱟᱜ ᱢᱮᱱᱟᱜᱼᱟ ᱞᱚᱜᱷᱩ ᱪᱟᱯᱚ, ᱥᱳ ᱚᱱᱟ ᱨᱮᱱᱟᱝ ᱮᱯᱷᱮᱠᱴ ᱠᱚ ᱱᱟᱦᱟᱜ ᱠᱟᱹᱴᱤᱡ ᱱᱟᱦᱟᱜ ᱛᱟᱦᱮᱸ ᱠᱚᱜ ᱜᱮᱭᱟ ᱱᱟᱦᱟᱜ ᱵᱟᱨᱥᱤᱧ ᱯᱮ ᱫᱤᱱ ᱫᱷᱟᱹᱵᱤᱡ᱾ ᱨᱮᱞ ᱥᱴᱮᱥᱚᱱ ᱢᱟ ᱥᱮᱱᱚᱜ ᱠᱟᱱ ᱜᱮᱭᱟᱞᱮ, ᱵᱟᱴ ᱤᱧ ᱢᱟ ᱩᱱᱟᱹᱜ ᱥᱮᱫᱟᱭ ᱠᱷᱚᱱᱟᱜ ᱵᱟᱹᱧ ᱪᱟᱞᱟᱣ ᱠᱟᱱᱟ, ᱜᱤᱫᱽᱨᱟᱹ ᱡᱚᱠᱷᱚᱱ ᱜᱮ ᱛᱟᱦᱮᱸ ᱫᱚ᱾ ᱛᱚ ᱟᱨᱮ ᱵᱷᱟᱭ, ᱱᱚᱰᱮ ᱫᱚ ᱥᱩᱨ ᱜᱮᱭᱟ, ᱱᱚᱰᱮ ᱫᱚ ᱡᱟᱦᱟᱸ ᱞᱮᱠᱟ ᱜᱮ ᱟᱢᱮᱢ ᱧᱟᱢ ᱜᱮᱭᱟ᱾ ᱛᱚ ᱵᱟᱹᱧ ᱧᱮᱞ ᱵᱟᱲᱟ ᱟᱠᱟᱫ, ᱵᱟᱹᱧ ᱪᱟᱞᱟᱣ ᱵᱟᱲᱟ ᱟᱠᱟᱱᱟ ᱪᱮᱫ ᱞᱮᱠᱟ ᱱᱮᱛᱟᱨ ᱱᱟᱣᱟ ᱨᱟᱥᱛᱟ ᱠᱚᱠᱚ ᱵᱮᱱᱟᱣ ᱟᱠᱟᱫᱼᱟ᱾ ᱛᱚ ᱦᱟᱥᱵᱮᱱᱰ ᱮ ᱢᱮᱛᱟᱹᱧ ᱠᱟᱱᱟ, "ᱪᱮᱫ ᱠᱷᱟᱹᱛᱤᱨ ᱮᱢ ᱦᱮᱡ ᱮᱱᱟ ᱛᱚᱵᱮ ᱵᱟᱢ ᱵᱟᱰᱟᱭ ᱠᱷᱟᱱ ᱫᱚ?" ᱛᱚ ᱱᱚᱰᱮ ᱫᱚ ᱛᱤᱱᱟᱹᱜ ᱡᱤᱞᱤᱧ ᱤᱭᱟᱹ ᱠᱟᱱ ᱛᱟᱦᱮᱱᱟ, ᱱᱚᱣᱟ ᱫᱚ ᱨᱟᱥᱛᱟ ᱠᱟᱱᱟ, ᱥᱟᱸᱜᱮ ᱥᱟᱸᱜᱮ ᱡᱩᱫᱤ ᱚᱠᱟ ᱥᱮᱫ ᱠᱚ ᱨᱮᱞᱣᱮ ᱥᱴᱮᱥᱚᱱ ᱪᱟᱞᱟᱜ ᱠᱟᱱᱟ, ᱚᱱᱛᱮ ᱜᱮ ᱨᱟᱥᱛᱟ ᱦᱚᱸ ᱪᱟᱞᱟᱜ ᱠᱚᱜ ᱜᱮᱭᱟ᱾ ᱛᱚ ᱚᱞ ᱟᱠᱟᱱᱟ ᱨᱮᱞᱣᱮ ᱥᱴᱮᱥᱚᱱ ᱱᱚᱛᱮ ᱱᱟᱜ ᱢᱮᱱᱟᱜᱼᱟ ᱞᱮᱸᱜᱟ ᱯᱟᱥᱴᱟ ᱥᱮᱫ᱾ ᱱᱚᱛᱮ ᱥᱤᱫᱷᱟᱹ ᱞᱟᱛᱟᱨ ᱥᱮᱫ, ᱛᱟᱨᱯᱚᱨᱮ ᱡᱚᱡᱚᱢ ᱥᱮᱫ ᱪᱟᱞᱟᱣ ᱞᱮᱱᱠᱷᱟᱱ ᱫᱚ ᱨᱮᱞᱣᱮ ᱥᱴᱮᱥᱚᱱ ᱥᱮᱴᱮᱨᱚᱜᱼᱟ᱾ ᱱᱚᱜᱼᱚᱭ ᱛᱟᱨᱟ ᱨᱮᱞ ᱥᱴᱮᱥᱚᱱ ᱨᱟᱭᱨᱚᱝᱯᱩᱨ ᱨᱮ᱾ ᱱᱚᱛᱮ ᱨᱮ ᱜᱟᱹᱰᱤ ᱛᱤᱸᱜᱩ ᱠᱟᱜ ᱢᱮ ᱟᱨ ᱪᱟᱞᱟᱜ ᱟᱵᱚ ᱦᱟᱱᱛᱮ᱾ ᱱᱚᱣᱟ ᱫᱚ ᱨᱟᱭᱨᱚᱝᱯᱩᱨ ᱨᱮᱱᱟᱝ ᱨᱮᱞ ᱥᱴᱮᱥᱚᱱ ᱠᱟᱱᱟ᱾ ᱛᱚ ᱚᱱᱛᱮ ᱨᱮᱜᱮ ᱱᱟᱜ ᱦᱟᱯᱮ ᱵᱤᱴᱤ ᱛᱟᱠᱚ ᱧᱮᱞ ᱠᱚᱣᱟ ᱚᱠᱟ ᱥᱮᱫ ᱨᱮ ᱢᱮᱱᱟᱜ ᱠᱚᱣᱟ᱾ ᱤᱧ ᱮᱠᱞᱟ ᱜᱤᱧ ᱪᱟᱞᱟᱜ ᱠᱟᱱᱟ, ᱦᱟᱥᱵᱮᱱᱰ ᱛᱟᱹᱠᱤᱱ ᱫᱚ ᱢᱮᱛᱟ ᱠᱤᱱ ᱠᱟᱱᱟ, "ᱟᱹᱵᱤᱱ ᱛᱟᱦᱮᱸ ᱦᱟᱛᱟᱲᱚᱜ ᱵᱤᱱ, ᱤᱧ ᱧᱮᱞ ᱟᱹᱜᱩ ᱠᱟᱛᱮᱧ ᱦᱚᱦᱚ ᱟᱹᱜᱩ ᱠᱚᱣᱟ᱾" ᱛᱚ ᱩᱱᱠᱤᱱ ᱫᱚ ᱜᱟᱹᱰᱤ ᱨᱮᱜᱮ ᱢᱮᱱᱟᱜ ᱠᱤᱱᱟ ᱱᱟᱦᱟᱜ᱾ ᱟᱨ ᱱᱚᱛᱮ ᱨᱮ ᱠᱟᱹᱢᱤ ᱠᱚ ᱯᱩᱨᱟᱹ ᱪᱟᱹᱞᱩ ᱟᱠᱟᱱᱟ ᱡᱳᱨ ᱡᱟᱨ᱾ ᱱᱚᱜᱼᱚᱭ ᱱᱚᱝᱠᱟ ᱛᱮᱦᱮᱧ ᱮᱱᱟᱝ ᱤᱧ ᱦᱤᱡᱩᱜ ᱠᱟᱱᱟ ᱨᱟᱭᱨᱚᱝᱯᱩᱨ ᱥᱴᱮᱥᱚᱱ, ᱛᱮᱦᱮᱧ ᱮᱱᱟᱝ ᱤᱧ ᱦᱤᱡᱩᱜ ᱠᱟᱱᱟ᱾ ᱱᱩᱠᱩ ᱛᱟᱞᱮ ᱦᱤᱡᱩᱜ ᱠᱟᱱᱟ᱾ ᱮ ᱵᱟᱹᱵᱩ, ᱜᱟᱹᱰᱤ ᱨᱮᱢ ᱫᱮᱡ ᱞᱮᱱᱟ ᱴᱨᱮᱱ ᱨᱮ? ᱪᱮᱫ ᱞᱮᱠᱟᱢ ᱵᱩᱡᱷᱟᱹᱣ ᱠᱮᱜᱼᱟ? ᱪᱮᱫ ᱞᱮᱠᱟᱢ ᱵᱩᱡᱷᱟᱹᱣ ᱠᱮᱜᱼᱟ? ᱵᱮᱥ ᱜᱮ? ᱱᱚᱰᱮ ᱟᱹᱰᱤ ᱵᱮᱥ ᱵᱮᱥᱟᱜ ᱤᱭᱟᱹ ᱠᱚᱠᱚ ᱫᱚᱦᱚ ᱟᱠᱟᱜᱼᱟ, ᱥᱚ ᱡᱤᱱᱤᱥ ᱠᱚ ᱚᱲᱟᱜ ᱨᱮ᱾ एवढं किती? 450। ଓ, ସବୁ ଅଲଗା ଅଲଗା ପ୍ରାଇସ୍ ଅଛି ନା? ᱱᱚᱣᱟ ᱫᱚ ᱢᱟᱫ ᱛᱮ ᱵᱮᱱᱟᱣ ᱟᱠᱟᱱᱟ᱾ ᱨᱩᱣᱟᱹᱲ ᱚᱰᱚᱠ ᱮᱱᱟ ᱠᱚ ᱛᱟᱦᱞᱮ ᱡᱚᱛᱚ ᱩᱱᱠᱩ᱾ ᱵᱞᱟᱣᱩᱡᱽ ᱤᱧ ᱮᱢᱟᱫᱮᱭᱟ ᱛᱟᱦᱮᱸ ᱫᱚ ᱠᱚᱨᱟᱣ ᱞᱟᱹᱜᱤᱫ ᱛᱮ, ᱩᱱᱤ ᱵᱟᱭ ᱠᱚᱨᱟᱣ ᱦᱩᱭ ᱟᱠᱟᱣᱟᱫᱤᱧᱟ᱾ ᱛᱚ ᱛᱤᱨᱮ ᱠᱚᱨᱟᱣ ᱦᱩᱭᱟ ᱟᱨ ᱜᱟᱯᱟ ᱢᱟ ᱱᱟᱜ ᱨᱩᱣᱟᱹᱲᱟᱞᱮ ᱵᱷᱩᱵᱽᱱᱮᱥᱚᱨ ᱛᱮ᱾ ᱛᱚ ᱢᱮᱛᱟᱭ ᱠᱟᱹᱱᱟᱹᱧ ᱞᱚᱜᱚᱱ ᱠᱚᱨᱟᱣ ᱢᱮ᱾ ᱩᱱᱤ ᱫᱚ ᱛᱮᱦᱮᱧ ᱞᱟᱹᱭ ᱟᱠᱟᱫᱮᱭᱟ ᱛᱮᱦᱮᱧ ᱞᱮ ᱪᱟᱞᱟᱜᱼᱟ ᱢᱮᱱᱛᱮ ᱱᱟᱦᱟᱜ, ᱟᱢ ᱞᱚᱜᱚᱱ ᱠᱚᱨᱟᱣᱟᱹᱧ ᱢᱮ᱾ ᱛᱚ ᱚᱱᱟ ᱢᱟ ᱠᱷᱟᱱ ᱫᱚ ᱵᱟᱹᱭ ᱵᱟᱹᱭ ᱱᱟᱦᱟᱜ ᱮ ᱥᱤᱞᱟᱹᱭᱟ, ᱚᱱᱟ ᱠᱷᱟᱹᱛᱤᱨ ᱛᱮᱦᱮᱧ ᱨᱤᱧ ᱢᱮᱱ ᱟᱠᱟᱫᱮᱭᱟ ᱛᱮᱦᱮᱧ ᱞᱮ ᱪᱟᱞᱟᱜᱼᱟ ᱱᱟᱦᱟᱜ ᱤᱧ ᱢᱮᱛᱟᱭ ᱠᱟᱱᱟ᱾ ᱥᱮᱴᱮᱨ ᱱᱟᱞᱮ ᱱᱤᱛᱚᱝ ᱚᱲᱟᱜ ᱛᱮ᱾ ᱯᱩᱨᱟᱹ ᱨᱮᱰᱤ ᱴᱷᱤᱠ ᱮᱱᱟ, ᱱᱟᱣᱟ ᱥᱟᱹᱲᱤ, ᱱᱟᱣᱟ ᱡᱟᱹᱠᱤᱴ ᱵᱟᱪᱷᱟ ᱦᱟᱛᱚᱢ᱾ ᱦᱳᱭ᱾ ᱟᱨ ᱱᱤᱛᱚᱜ ᱫᱚ ᱨᱩᱣᱟᱹᱲ ᱠᱟᱱᱟᱭ ᱚᱲᱟᱜ ᱛᱮ ᱱᱟᱦᱟᱜ᱾ ᱟᱨ ᱵᱟᱨᱥᱤᱧ ᱜᱟᱱ ᱵᱟᱢ ᱛᱟᱦᱮᱱ ᱠᱟᱱᱟ? ᱛᱟᱦᱮᱸᱭᱮᱱᱟᱹᱧ ᱵᱟᱨᱥᱤᱧ᱾ ᱟᱨ ᱵᱟᱨᱥᱤᱧ? ᱦᱟᱱᱮ ᱢᱚᱝᱜᱚᱞ ᱵᱟᱨ ᱤᱧ ᱛᱟᱦᱮᱸᱭᱮᱱ, ᱛᱮᱦᱮᱧ ᱫᱚ ᱟᱞᱮ ᱚᱲᱟᱜ ᱞᱮ ᱪᱟᱞᱟᱜ ᱠᱟᱱᱟ᱾ ᱤᱫᱤ ᱠᱟᱹᱧ ᱠᱟᱱᱟ ᱠᱚ᱾ ᱤᱫᱤ ᱦᱚᱴᱚ, ᱵᱷᱩᱵᱽᱱᱮᱥᱚᱨ ᱮᱢ ᱪᱟᱞᱟᱜ ᱠᱟᱱ ᱛᱟᱞᱮ ᱤᱫᱤ ᱢᱮᱭᱟ᱾ ᱟᱫᱚ ᱪᱟᱞᱟᱜ ᱟᱹᱞᱤᱧ ᱦᱟᱸᱜ ᱱᱮᱰᱟ ᱜᱚᱸᱰᱟ ᱠᱟᱛᱮ᱾ ᱢᱮᱱᱮᱫᱼᱟ ᱠᱤᱱ ᱵᱷᱩᱵᱽᱱᱮᱥᱚᱨ ᱵᱟᱦᱟ ᱟᱨ ᱥᱚᱨᱦᱟᱭ ᱨᱮᱜᱮ ᱞᱤᱧ ᱪᱟᱞᱟᱜᱼᱟ᱾ ᱦᱟᱹᱱᱤ ᱢᱤᱫᱴᱟᱝ ᱦᱩᱰᱤᱧ ᱦᱟᱛᱚᱢ ᱫᱚ ᱦᱟᱹᱱᱤ ᱛᱟᱨᱟ, ᱦᱮᱸ ᱪᱮ ᱦᱟᱛᱚᱢ? ᱦᱚᱸ᱾ ᱟᱹᱞᱤᱧ ᱫᱚ ᱵᱟᱦᱟ ᱨᱮᱞᱤᱧ ᱪᱟᱞᱟᱜᱼᱟ᱾ ᱵᱟᱦᱟ ᱨᱮᱞᱤᱧ ᱪᱟᱞᱟᱜᱼᱟ᱾ ᱥᱚᱨᱦᱟᱭ ᱨᱮ᱾ ᱥᱚᱨᱦᱟᱭ ᱨᱮ, ᱥᱚᱨᱦᱟᱭ ᱥᱮᱨᱮᱧ᱾ ᱵᱟᱱᱟᱨ ᱨᱮ ᱪᱟᱞᱟᱜ ᱵᱤᱱ᱾ ᱵᱟᱦᱟ ᱨᱮ, ᱥᱚᱨᱦᱟᱭ ᱨᱮ ᱢᱮᱱᱮᱫ ᱠᱚ ᱟᱹᱰᱤ ᱥᱚᱠᱛᱚ ᱠᱚ ᱥᱮᱨᱮᱧᱮᱜᱼᱟ, ᱵᱞᱚᱜ ᱤᱧ ᱧᱮᱞᱮᱜᱼᱟ ᱛᱚ, ᱵᱷᱤᱰᱤᱭᱳ ᱠᱚᱧ ᱧᱮᱞᱮᱜᱼᱟ ᱛᱚ, ᱟᱨ ᱟᱹᱰᱤ ᱥᱚᱠᱛᱚ ᱠᱚ ᱥᱮᱨᱮᱧᱮᱜᱼᱟ᱾ ᱟᱹᱞᱤᱧ ᱦᱚᱸᱞᱤᱧ ᱪᱟᱞᱟᱜᱼᱟ᱾ ᱟᱨ ᱱᱩᱠᱤᱱ ᱦᱚᱸ ᱟᱹᱰᱤ ᱥᱚᱠᱛᱚ ᱠᱤᱱ ᱥᱮᱨᱮᱧ ᱫᱚ ᱵᱟᱪᱮ ᱦᱟᱛᱚᱢ᱾ ᱩᱱ ᱡᱚᱦᱚᱜ ᱞᱤᱧ ᱥᱮᱨᱮᱧᱟ ᱟᱹᱞᱤᱧ ᱦᱚᱸ᱾ ᱥᱮᱨᱮᱧ ᱟᱹᱠᱤᱱ ᱠᱤᱱ ᱢᱮᱱᱮᱜᱼᱟ᱾ ᱥᱮᱨᱮᱧ ᱯᱟᱹᱨᱠᱟᱹᱣ ᱦᱚᱲ ᱫᱚ᱾ ᱵᱟᱠᱷᱟᱱ ᱟᱨ ᱢᱤᱫᱴᱟᱝ ᱫᱚᱠᱛᱟ ᱠᱚ ᱤᱢᱟᱹᱧ ᱯᱮᱥᱮ ᱜᱚ᱾ ᱫᱚᱠᱛᱟ? ᱦᱳᱭ, ᱱᱤᱭᱟᱹ ᱫᱚ ᱵᱟᱡᱟᱨ ᱨᱮ᱾ ᱦᱟᱛᱚᱢᱟᱜ ᱫᱚᱠᱛᱟ, ᱦᱳᱭ ᱛᱚᱵᱮ ᱮᱢᱟᱢᱟᱹᱧ᱾ ᱢᱤᱫ ᱫᱤᱱ ᱢᱟ ᱢᱤᱛᱟᱹᱧ ᱠᱟᱱᱟ, ᱟᱭᱳ ᱠᱤᱨᱤᱧ ᱟᱢᱟ ᱪᱮᱫ ᱫᱚᱠᱛᱟ? ᱮ ᱦᱟᱛᱚᱢ, ᱫᱚᱠᱛᱟ ᱵᱟᱢ ᱡᱚᱢ ᱠᱷᱟᱱ ᱵᱟᱢ ᱛᱟᱦᱮᱸ ᱫᱟᱲᱮᱭᱟᱜᱼᱟ᱾ ᱦᱮᱸ? ᱯᱟᱱᱤᱧ ᱠᱤᱨᱤᱧ ᱟᱢᱟ᱾ ᱨᱩᱴᱤ ᱠᱚ ᱦᱩᱭ ᱟᱨᱟᱜ ᱧᱚᱜ ᱠᱟᱜ ᱟᱢ, ᱟᱧ ᱠᱚᱧ ᱠᱟᱜ ᱧᱚᱜᱟᱹᱧ᱾ ᱵᱟᱥᱤ ᱠᱚ ᱦᱩᱭ ᱧᱚᱜᱟᱹᱧ᱾ ᱢᱮᱛᱟᱭ ᱛᱚᱵᱮ ᱟᱯᱮ, ᱯᱟᱱ ᱠᱚ ᱠᱤᱨᱤᱧ ᱟᱹᱠᱤᱱ ᱢᱮ ᱚᱱᱛᱮ ᱨᱮ᱾ ᱤᱫᱤ ᱠᱟᱹᱵᱤᱱ ᱫᱚ ᱱᱟᱦᱟᱜ, ᱮᱱᱠᱷᱟᱱ ᱢᱮᱛᱟᱭᱟ ᱚᱱᱛᱮ ᱨᱮ ᱯᱟᱱ ᱠᱚ ᱫᱚᱠᱛᱟ ᱠᱚ ᱠᱤᱨᱤᱧ ᱟᱹᱠᱤᱱ ᱢᱮ᱾ ᱦᱳᱭ, ᱦᱟᱛᱚᱢ ᱛᱤᱠᱤᱱ᱾ ᱦᱟᱛᱚᱢ ᱛᱤᱠᱤᱱ᱾ ᱢᱮᱛᱟᱭ ᱢᱮ, ᱯᱩᱭᱥᱟᱹ ᱠᱚ ᱦᱟᱱᱛᱮ ᱢᱟ ᱟᱠᱟ ᱪᱮᱫ ᱮᱢᱟᱭ ᱢᱮ᱾ ᱟᱡ ᱤᱧ ᱫᱚ ᱪᱮᱫ ᱯᱩᱭᱥᱟᱹ ᱫᱚ? ᱟᱡ ᱴᱷᱮᱱ ᱜᱮ ᱯᱩᱭᱥᱟᱹ᱾ ᱠᱩᱲᱤ ᱠᱚᱲᱟ ᱟᱡᱟᱜ ᱪᱟᱹᱠᱨᱤ ᱮᱢᱟᱢ ᱥᱟ᱾ ᱟᱫᱚ ᱤᱧ ᱫᱚ ᱚᱱᱠᱟ ᱫᱚ ᱤᱢᱟᱹᱧ ᱠᱟᱱ ᱛᱮ᱾ ᱟᱫᱚ ᱚᱱᱠᱟ ᱫᱚ ᱵᱟᱹᱪᱤᱢ ᱠᱚᱭᱮᱭᱟ᱾ ᱟᱢ ᱦᱚᱸ ᱡᱟᱦᱟᱸ ᱥᱮᱫ ᱪᱟᱞᱟᱜ ᱡᱚᱠᱷᱚᱱ ᱯᱟᱱ ᱪᱚ ᱡᱚᱢ ᱥᱟᱱᱟᱢ, ᱪᱚᱠᱞᱮᱴ ᱠᱚᱦᱚᱸ ᱡᱚᱢ ᱥᱟᱱᱟᱢ ᱜᱮᱭᱟ᱾ ᱵᱟᱡᱟᱜ ᱠᱟᱱᱟ ᱛᱚ, ᱚᱱᱟᱛᱮ ᱟᱢ ᱦᱚᱸ ᱡᱚᱦᱟᱨ᱾ ᱫᱟᱠᱟᱧ ᱮᱢᱟᱭ ᱠᱟᱱᱟ ᱩᱱᱤ᱾ ᱟᱞᱚ ᱞᱮ ᱦᱤᱲᱤᱧ ᱢᱟ, ᱱᱟᱦᱟᱜ ᱞᱮ ᱯᱷᱳᱱ ᱟᱞᱮ ᱢᱮᱜᱮ ᱟᱞᱮ ᱫᱚ, ᱟᱹᱞᱤᱧ ᱫᱚ᱾ ᱦᱳᱭ᱾ ᱩᱭᱦᱟᱹᱨ ᱫᱚᱦᱚ ᱠᱟᱛᱮ ᱞᱤᱧ ᱪᱟᱞᱟᱜᱼᱟ᱾ ᱦᱳᱭ, ᱥᱚᱨᱦᱟᱭ ᱨᱮ᱾ ᱫᱩᱨ ᱫᱩᱨ ᱚᱱᱟ ᱦᱤᱥᱟᱹᱵ ᱛᱮ ᱦᱩᱲᱩ ᱠᱚᱞᱤᱧ ᱤᱨ ᱦᱚᱪᱚ ᱠᱚᱣᱟ, ᱦᱚᱪᱚ ᱠᱚᱣᱟᱞᱤᱧ ᱫᱩᱨ ᱫᱩᱨ᱾ ᱪᱮᱫ ᱛᱷᱩᱛᱩ ᱢᱮ? ᱟᱫᱚ ᱚᱲᱟᱜ ᱨᱮ ᱩᱭᱦᱟᱹᱨ ᱠᱟᱜ ᱠᱷᱟᱱ ᱥᱮᱱ ᱫᱟᱲᱮᱭᱟᱜᱼᱟ᱾ ᱦᱮᱸ? ᱚᱱᱟ ᱵᱟᱦᱟ ᱜᱮ᱾ ᱦᱟᱱᱮ ᱤᱭᱟᱹ ᱠᱚᱨᱮ ᱚᱱᱟ ᱯᱨᱚᱡᱮᱠᱴ ᱤᱭᱟᱹ ᱞᱟᱹᱜᱤᱫ᱾ ᱢᱮᱱ ᱟᱠᱚ᱾ ᱥᱟᱠᱟᱢ ᱤᱭᱟᱹ ᱞᱟᱹᱜᱤᱫ᱾ ᱪᱮᱫ ᱥᱟᱠᱟᱢ? 10ᱴᱤ ᱥᱟᱠᱟᱢ ᱠᱚ ᱢᱮᱱ ᱟᱠᱟᱫ ᱠᱚᱣᱟ, ᱟᱫᱚ ᱡᱟᱦᱟᱸ ᱜᱮ ᱡᱚᱛᱚ᱾ 10ᱴᱤ ᱥᱟᱠᱟᱢ? 10ᱴᱤ ᱵᱟᱦᱟ᱾ ᱟᱞᱮ ᱚᱲᱟᱜ ᱪᱟᱞᱟᱜ ᱞᱟᱹᱜᱤᱫ ᱛᱮ ᱨᱮᱰᱤ ᱢᱮᱱᱟᱜ ᱞᱮᱭᱟ᱾ ᱟᱨ ᱥᱟᱹᱲᱤ ᱠᱚᱫᱚ ᱦᱚᱨᱚᱜ ᱴᱷᱤᱠ ᱦᱩᱭ ᱟᱠᱟᱱᱟ ᱱᱟᱦᱟᱜ, ᱠᱷᱟᱹᱞᱤ ᱠᱟᱹᱴᱤᱡ ᱵᱚᱦᱚᱜ ᱠᱚ ᱞᱟᱹᱜᱤᱫ ᱵᱟᱲᱟ ᱠᱟᱛᱮ ᱪᱟᱞᱟᱜ ᱦᱩᱭᱩᱜᱼᱟ ᱱᱟᱦᱟᱜ᱾ ᱱᱚᱛᱮ ᱨᱮ ᱵᱤᱴᱤ ᱛᱟᱠᱚ ᱪᱮᱫ ᱞᱮᱠᱟ ᱠᱚ ᱮᱱᱮᱡ ᱠᱟᱱᱟ᱾ ᱢᱤᱫ ᱞᱮᱛᱟᱲ ᱠᱷᱟᱹᱞᱤ ᱛᱮᱜᱮ ᱪᱟᱹᱞᱩ ᱜᱤᱰᱤ ᱟᱠᱟᱫᱼᱟᱭ ᱟᱨ ᱠᱷᱟᱹᱞᱤ ᱚᱱᱠᱟ ᱜᱮ ᱛᱟᱲᱟᱢ ᱤᱫᱤᱭᱮᱫᱼᱟᱭ᱾ ᱟᱡ ᱢᱟᱢᱚ ᱥᱟᱞᱟᱜ᱾ ᱱᱩᱠᱤᱱ ᱫᱚ ᱠᱮᱨᱟᱢ ᱠᱤᱱ ᱮᱱᱮᱡ ᱠᱟᱱᱟ᱾ ᱟᱹᱵᱤᱱ ᱫᱚ ᱠᱷᱟᱹᱞᱤ ᱛᱮᱜᱮ ᱵᱤᱱ ᱮᱱᱮᱡ ᱡᱚᱝ ᱠᱟᱱᱟ ᱱᱚᱰᱮ ᱡᱮ᱾ ᱮᱱᱟ ᱠᱷᱚᱱᱟᱜ ᱥᱞᱟᱭᱤᱰᱚᱜ ᱠᱟᱱᱟ ᱱᱚᱰᱮ᱾ ᱛᱩᱞᱥᱤ ᱥᱟᱠᱟᱢ ᱪᱟᱭ ᱵᱮᱱᱟᱣ ᱞᱟᱹᱜᱤᱫ ᱱᱤᱛᱚᱜ ᱫᱚᱞᱮ᱾ ᱱᱤᱛᱚᱜ ᱫᱚ ᱯᱷᱟᱸᱠᱟ ᱟᱠᱟᱫ᱾ ᱮᱠᱪᱩᱭᱮᱞᱤ ᱪᱮᱛᱟᱱ ᱥᱮᱫ ᱫᱚ ᱨᱤᱢᱤᱞ ᱫᱚ ᱨᱤᱢᱤᱞ ᱟᱠᱟᱫ ᱜᱮᱭᱟ᱾ ᱵᱞᱚᱜ ᱥᱴᱟᱨᱴ ᱦᱩᱭ ᱠᱟᱱᱟ᱾ ᱮᱠᱪᱩᱭᱮᱞᱤ ᱮᱱᱟᱝ ᱦᱟᱛᱚᱢ ᱛᱟᱠᱚ ᱠᱚ ᱨᱩᱣᱟᱹᱲ ᱮᱱᱟ ᱠᱚ 12ᱴᱟ ᱜᱩᱴᱮᱡ ᱞᱮᱠᱟ, ᱟᱨ ᱩᱱᱠᱩ ᱫᱚ ᱡᱚᱛᱚ ᱦᱟᱥᱵᱮᱱᱰ ᱛᱟᱹᱠᱤᱱ ᱠᱤᱱ ᱤᱫᱤ ᱦᱚᱴᱚ ᱠᱟᱠᱚ ᱠᱟᱱᱟ ᱱᱟᱦᱟᱜ ᱚᱲᱟᱜ ᱛᱮ᱾ ᱟᱨ ᱜᱤᱫᱽᱨᱟᱹ ᱠᱚ ᱡᱚᱛᱚ ᱡᱟᱦᱟᱸᱭ ᱠᱚ ᱦᱮᱡ ᱞᱮᱱᱟ ᱡᱚᱛᱚ ᱤᱫᱤ ᱦᱚᱴᱚ ᱠᱟᱠᱚ ᱠᱟᱱᱟᱭ ᱱᱟᱦᱟᱜ ᱠᱟᱨ ᱛᱮ, ᱟᱨ ᱩᱱᱤ ᱫᱚ ᱦᱮᱡ ᱨᱩᱣᱟᱹᱲᱚᱜ ᱠᱟᱱᱟᱭ ᱱᱟᱦᱟᱜ, ᱱᱤᱛᱚᱝ ᱟᱫᱷᱟ ᱨᱟᱥᱛᱟᱭ ᱥᱮᱴᱮᱨ ᱟᱠᱟᱱᱟ᱾ ᱟᱨ ᱱᱟᱦᱟᱜ ᱟᱞᱮ ᱦᱚᱸ ᱱᱟᱦᱟᱜ ᱯᱩᱨᱟᱹ ᱨᱮᱰᱤ ᱠᱟᱛᱮ ᱢᱮᱱᱟᱜ ᱞᱮᱭᱟ, ᱟᱞᱮ ᱦᱚᱸᱞᱮ ᱪᱟᱞᱟᱜ ᱞᱟᱹᱜᱤᱫ ᱱᱟᱦᱟᱜ ᱤᱧᱟᱹᱜ ᱡᱟᱱᱟᱢ ᱚᱲᱟᱜ ᱛᱮ᱾ ᱦᱚᱞᱟ ᱢᱟ ᱪᱟᱞᱟᱣ ᱞᱮᱱᱟᱞᱮ ᱛᱟᱦᱮᱸ ᱫᱚ ᱟᱹᱞᱤᱧᱟᱜ ᱡᱟᱶᱟᱭ ᱚᱲᱟᱜ ᱛᱮ ᱟᱨ ᱢᱟᱢᱚ ᱚᱲᱟᱜ ᱛᱮ ᱛᱟᱦᱮᱸ ᱫᱚ ᱵᱤᱴᱤ ᱚᱸᱰᱮ ᱟᱡᱤᱡ ᱡᱚᱴᱟ ᱢᱮᱱᱟᱭᱟ ᱛᱟᱦᱮᱸᱫ ᱢᱟᱢᱚ ᱚᱲᱟᱜ ᱨᱮᱫᱚ, ᱚᱸᱰᱮ ᱮᱱᱮᱡ ᱡᱚᱝ ᱠᱟᱱᱟᱭ ᱛᱟᱦᱮᱸᱫ ᱩᱱᱤ ᱫᱚ, ᱟᱞᱮ ᱫᱚ ᱯᱟᱨᱚᱢ ᱞᱮᱱᱟᱞᱮ ᱟᱞᱮ ᱚᱲᱟᱜ ᱛᱮ᱾ ᱛᱚ ᱱᱤᱛᱚᱜ ᱫᱚ ᱱᱟᱦᱟᱜ ᱟᱞᱮ ᱱᱟᱦᱟᱜ ᱤᱧᱟᱹᱜ ᱡᱟᱱᱟᱢ ᱚᱲᱟᱜ ᱞᱮ ᱪᱟᱞᱟᱜᱼᱟ᱾ ᱦᱚᱞᱟ ᱠᱷᱚᱱ ᱠᱚ ᱦᱚᱦᱚ ᱟᱞᱮ ᱠᱟᱱᱟ, "ᱦᱤᱡᱩᱜ ᱯᱮ, ᱦᱤᱡᱩᱜ ᱯᱮ᱾" ᱛᱚ ᱯᱷᱟᱭᱱᱟᱞᱤ ᱛᱮᱦᱮᱧ ᱫᱚ ᱱᱟᱦᱟᱜ ᱪᱟᱞᱟᱜ ᱟᱞᱮ ᱤᱵᱷᱤᱱᱤᱝ ᱴᱟᱭᱤᱢ ᱨᱮ᱾ ᱟᱨ ᱱᱤᱛᱚᱜ ᱢᱤᱫᱴᱟᱝ ᱵᱟᱨᱭᱟ ᱫᱟᱜ ᱦᱚᱸ ᱧᱩᱨ ᱠᱮᱫ ᱜᱮᱭᱟᱭ᱾ ᱛᱚ ᱟᱞᱮ ᱥᱮᱫ ᱫᱚ ᱯᱩᱨᱟᱹ ᱞᱚᱜᱷᱩ ᱪᱟᱯᱚᱭᱮᱫᱼᱟᱭ ᱱᱚᱛᱮ ᱫᱚ᱾ ᱟᱨ ᱱᱤᱛᱚᱝ ᱦᱚᱯᱚᱱ ᱵᱤᱴᱤ ᱦᱚᱸ ᱨᱮᱰᱤ ᱴᱷᱤᱠ ᱟᱠᱟᱱᱟᱭ᱾ ବେବି, ଆମେ କୁଆଡ଼େ ଯାଉଛୁ? ମାମୁଁ ଯିବା। ମାମୁଁ ଘର ଯାଉଛୁ। ମାମୁଁ ଘର ଯାଉଛୁ। ଯାଉଛୁ। ᱥᱚᱵ ᱵᱮᱵᱤ ᱦᱚᱸ ᱛᱟᱹᱞᱤᱧ ᱨᱮᱰᱤ ᱴᱷᱤᱠ ᱟᱠᱟᱱᱟᱭ᱾ ᱟᱨ ᱢᱟᱢᱚ ᱫᱚ ᱚᱠᱟᱭᱮᱱᱟᱭ ᱢᱟᱢᱚ? ସେଠି ମାମୁଁ। ᱚᱱᱛᱮ ᱨᱮ ᱢᱮᱱᱟᱭᱟ? ᱟᱨ ᱫᱤᱫᱤ ᱫᱚ? ଦିଦି ସେଠି। ᱫᱤᱫᱤ ᱦᱚᱸ ᱥᱮᱴᱷᱤ᱾ ᱛᱚ ᱯᱟᱯᱟ ᱣᱮᱴ ᱟᱠᱟᱫᱮᱭᱟᱞᱤᱧ, ᱟᱡ ᱯᱟᱯᱟ ᱪᱮ ᱛᱤᱨᱮ ᱦᱤᱡᱩᱜᱼᱟᱭ, ᱫᱮᱱ ᱪᱟᱞᱟᱜ ᱟᱞᱮ ᱱᱟᱦᱟᱜ᱾ ପଳେଇଲା। ପଳେଇଲା? କୁଆଡ଼େ ପଳେଇଲା ପାପା? ପାପା ଏଇନେ ବସ୍। ବସ୍ କୁ ପଳେଇଲା? ବସ୍ ରେ ଅଛି। ବସ୍ ରେ ଅଛି? ହଁ। କାର ରେ ଅଛି କହ, କାର ରେ। କାର। ᱱᱤᱛᱚᱝ ᱦᱚᱯᱚᱱ ᱵᱤᱴᱤ ᱡᱚᱱᱤ ᱡᱚᱱᱤ ᱢᱮᱱ ᱞᱟᱹᱜᱤᱫ ᱮ᱾ ᱡᱚᱱᱤ ᱡᱚᱱᱤ ᱯᱟᱯᱟ, ᱱᱩᱠᱤ ᱥᱚᱠᱱᱚ ᱯᱟᱯᱟ, ᱴᱮᱞᱤ ᱥᱮ ᱱᱩ ᱯᱟᱯᱟ, ହା ହା ହା। ଆକ୍ସନ ଭଲସେ କଲୁନି। ଆଉ ଇଏ ଯେ? Twinkle twinkle. Okay, twinkle twinkle. Twinkle twinkle little star, how I wonder what you are. ᱪᱮᱫ ᱠᱚᱢ ᱢᱮᱱᱮᱫ? The sky. ବାଃ, ଭେରି ଗୁଡ୍, ଭେରି ଗୁଡ୍। ଏଇଟା ମ୍ୟାମ୍ ଶିଖେଇଛନ୍ତି ବେବି? ମ୍ୟାମ୍ ଭଲ ମ୍ୟାମ୍ ନା? ᱦᱟᱥᱵᱮᱱᱰ ᱛᱤᱠᱤᱱ ᱱᱤᱛᱚᱜ ᱫᱟᱠᱟ ᱠᱤᱱ ᱡᱚᱡᱚᱢ ᱠᱟᱱᱟ, ᱦᱮᱡ ᱮᱱᱟ ᱠᱤᱱ ᱱᱤᱛᱚᱜ ᱫᱷᱟᱨᱟ ᱜᱮ, ᱟᱨ ᱛᱤᱨᱮᱞᱮ ᱪᱟᱞᱟᱜᱼᱟ, ᱞᱮᱴᱚᱜᱼᱟ ᱱᱟᱦᱟᱜ ᱯᱟᱞᱮ ᱫᱚ᱾ ᱟᱨ ᱤᱧ ᱫᱚ ᱱᱚᱛᱮ ᱨᱮ ᱪᱟᱭᱤᱧ ᱧᱩ ᱡᱚᱜᱮᱜᱼᱟ ᱠᱟᱹᱴᱤᱡ, ᱨᱮᱰ ᱪᱟᱭ᱾ ମାମା, ମାମା। ହାଏ। ହାଏ, ସେ ମାମା ନେଇଯିବ। ସେୟାକୁ ସମସ୍ତଙ୍କୁ, ସମସ୍ତଙ୍କୁ। ସେପଟେ ଭାଇମାନଙ୍କୁ ବି। ସମସ୍ତଙ୍କୁ। କରିଦିଅ। ଏଇଟା ଖାଆନ୍ତୁନି। ᱪᱟ ᱛᱟᱥᱮᱭᱮᱱᱟ᱾ ᱱᱤᱛᱚᱜ ᱠᱚ ᱛᱮᱦᱮᱧ ᱠᱚ ᱦᱮᱡ ᱟᱠᱟᱱᱟ ᱟᱨ ᱫᱩᱲᱩᱵ ᱵᱟᱲᱟᱭᱮᱱᱟᱞᱮ, ᱟᱫᱷᱟ ᱜᱷᱚᱱᱴᱟ ᱜᱟᱱ ᱦᱩᱭᱮᱱᱟ᱾ ᱱᱤᱛᱚᱜ ᱫᱚ ᱪᱟᱞᱟᱜ ᱠᱟᱱᱟ ᱱᱟᱦᱟᱜ ᱞᱮ᱾ ᱮ ᱯᱟᱯᱟ, ᱩᱱᱤ ᱫᱚ ᱵᱟᱞᱮ ᱦᱤᱡᱩᱜ ᱠᱟᱱᱟᱭ᱾ ᱵᱟᱹᱜᱤᱭᱟᱭ ᱠᱟᱱ ᱫᱚᱞᱮ, ᱚᱱᱟ ᱠᱷᱟᱹᱛᱤᱨ ᱩᱱᱤ ᱦᱚᱸ ᱪᱟᱞᱟᱜ ᱥᱟᱱᱟᱭ ᱠᱟᱱᱟ᱾ ᱵᱟᱹᱵᱩ, ᱪᱚᱞᱚ᱾ ᱵᱟᱭ ᱵᱚᱞ ᱫᱚ ᱪᱟᱪᱤ ᱠᱚ᱾ ᱵᱟᱭ ᱵᱟᱭ᱾ चलो बाबू, जाएंगे, चलो। आओ, काकू करूंगी मैं। आ जा, थोड़ा सा काकू करूंगी, आ जा। ᱵᱟᱝ, ᱵᱟᱝ, ᱟᱭ ᱫᱚ᱾ ᱦᱳᱭ, ᱛᱚᱵᱮ ᱢᱟ ᱟᱯᱮ ᱦᱚᱸ ᱪᱟᱞᱟᱜ ᱯᱮ ᱱᱟᱦᱟᱜ ᱛᱚᱵᱮ, ᱵᱟᱠᱷᱟᱱ ᱫᱚ ᱵᱟᱥᱟ ᱯᱮ ᱫᱮ, ᱤᱧ ᱫᱚ ᱥᱚᱸᱜᱮ ᱜᱮᱞᱮ ᱨᱩᱣᱟᱹᱲᱟ᱾ ᱦᱚᱸ, ᱴᱷᱤᱠ ᱜᱮᱭᱟ᱾ ᱦᱳᱭ, ᱛᱚᱵᱮ, ᱛᱚᱵᱮ᱾ ᱦᱮᱸ, ᱦᱮᱸ᱾ ᱮᱠᱪᱩᱭᱮᱞᱤ ᱫᱤᱫᱤ ᱛᱟᱠᱚ ᱫᱚ ᱱᱟᱦᱟᱜ ᱛᱮᱦᱮᱧ ᱦᱮᱡ ᱟᱠᱟᱱᱟ ᱠᱚ ᱟᱨ ᱟᱞᱮ ᱮᱱᱟᱝ ᱨᱮ ᱚᱰᱚᱠ ᱴᱷᱤᱠ ᱟᱠᱟᱱᱟ ᱱᱟᱦᱟᱜ ᱞᱮ, ᱟᱞᱮ ᱦᱟᱸᱰᱮ ᱚᱲᱟᱜ ᱛᱮ᱾ ᱯᱷᱟᱭᱱᱟᱞᱤ ᱱᱤᱛᱚᱜ ᱪᱟᱞᱟᱜ ᱠᱟᱱᱟ ᱱᱟᱦᱟᱜ ᱞᱮ᱾ ᱟᱨ ᱱᱩᱠᱩ ᱠᱚᱦᱚᱸ ᱵᱟᱹᱜᱤ ᱠᱟᱛᱮ ᱵᱟᱭ ᱪᱟᱞᱟᱜ ᱥᱟᱱᱟ ᱠᱟᱱᱟ, ᱵᱟᱴ ᱦᱟᱸᱰᱮ ᱞᱮ ᱢᱟᱲᱟᱝ ᱨᱮᱞᱮ ᱞᱟᱹᱭ ᱴᱷᱤᱠ ᱟᱠᱟᱫ ᱠᱚᱣᱟ ᱪᱟᱞᱟᱜ ᱠᱟᱱᱟᱞᱮ ᱢᱮᱱᱛᱮ᱾ ᱦᱩᱱᱟᱹᱝ ᱵᱟᱰᱟᱭ ᱠᱮᱫ ᱠᱷᱟᱱ ᱞᱮ ᱢᱟᱲᱟᱝ ᱨᱮ ᱱᱩᱠᱩ ᱠᱚ ᱦᱤᱡᱩᱜ ᱠᱟᱱᱟ, ᱮᱱᱠᱷᱟᱱ ᱦᱟᱸᱰᱮ ᱞᱮ ᱢᱟᱱᱟ ᱠᱮᱫ ᱠᱚᱣᱟ ᱦᱩᱱᱟᱹᱝ ᱟᱞᱚ ᱯᱮ ᱦᱤᱡᱩᱜᱼᱟ, ᱵᱟᱞᱮ ᱪᱟᱞᱟᱜᱼᱟ ᱛᱮᱦᱮᱧ ᱫᱚ, ᱜᱟᱯᱟ ᱢᱮᱭᱟᱝ ᱟᱨᱚ ᱴᱟᱭᱤᱢ ᱠᱚ ᱛᱟᱦᱮᱸ ᱠᱟᱱ ᱜᱮᱭᱟ᱾ ᱛᱚ ᱵᱟᱹᱵᱩ ᱫᱚ ᱱᱩᱭ ᱫᱚ ᱪᱟᱞᱟᱜᱼᱟ, ᱢᱟᱱᱮ ᱮᱱᱮᱡ ᱡᱚᱝ ᱠᱟᱱᱟ ᱠᱤᱱ ᱛᱟᱦᱮᱸᱫ ᱥᱮ, ᱵᱮᱥ ᱠᱤᱱ ᱯᱚᱴᱟᱣ ᱞᱮᱱᱟ ᱟᱨ ᱱᱤᱛᱚᱝ ᱱᱩᱭ ᱵᱟᱹᱜᱤᱭᱟᱭ ᱠᱟᱱᱟ, ᱮᱱᱠᱷᱟᱱ ᱫᱚ ᱱᱩᱭ ᱦᱚᱸ ᱮᱠᱞᱟ ᱜᱮ ᱱᱤᱛᱚᱜ᱾ बाबू, आ जाओ, चलो लेके जाते हैं, आ जाओ, आ जाओ। ओके, जाओ, तुम जाओ, जाओ। ᱱᱤᱛᱚᱜ ᱟᱞᱮ ᱥᱮᱴᱮᱨ ᱮᱱᱟᱞᱮ ᱟᱞᱮ ᱚᱲᱟᱜ ᱛᱮ, ᱟᱨ ᱱᱚᱰᱮ ᱫᱚ ᱟᱞᱮ ᱦᱤᱡᱩᱜ ᱞᱟᱹᱜᱤᱫ ᱛᱮ 15 ᱢᱤᱱᱤᱴ ᱠᱤ 10 ᱢᱤᱱᱤᱴ ᱜᱟᱱ ᱞᱟᱜᱟᱜᱼᱟ᱾ ᱥᱟᱸᱜᱮ ᱥᱟᱸᱜᱮ ᱞᱮ ᱦᱮᱡ ᱜᱚᱫᱚᱜᱼᱟ ᱟᱞᱮ ᱫᱚ, ᱟᱨ ᱵᱟᱥᱟ ᱠᱚᱫᱚ ᱵᱟᱝᱟ, ᱢᱤᱫ ᱰᱚᱸᱰᱮᱠ ᱛᱟᱦᱮᱸ ᱵᱟᱲᱟ ᱠᱟᱛᱮᱫ ᱟᱨ ᱨᱩᱣᱟᱹᱲ᱾ ᱱᱤᱛᱚᱜ ᱫᱚ ᱟᱞᱮ ᱦᱚᱸ ᱥᱮᱴᱮᱨ ᱮᱱᱟᱞᱮ ᱟᱞᱮ ᱚᱲᱟᱜ ᱛᱮ᱾ ᱚᱸᱰᱮ ᱫᱚ ᱟᱭᱳ ᱛᱟᱦᱮᱸ ᱫᱟᱠᱟ ᱩᱛᱩ ᱠᱚ ᱤᱥᱤᱱ ᱴᱷᱤᱠ ᱞᱟᱜᱼᱟ᱾ ᱥᱳ ᱚᱸᱰᱮ ᱫᱚ ᱠᱷᱟᱹᱞᱤ ᱡᱚᱢ ᱵᱟᱲᱟ ᱠᱮᱜᱼᱟ ᱞᱮ ᱟᱨ ᱫᱩᱲᱩᱵ ᱵᱟᱲᱟ ᱡᱚᱝ ᱮᱱᱟᱞᱮ ᱠᱟᱹᱡ ᱪᱩᱞᱩᱝ ᱟᱨ ᱞᱮ ᱦᱮᱡ ᱨᱩᱣᱟᱹᱲ ᱮᱱᱟ ᱟᱞᱮ ᱚᱲᱟᱜ ᱛᱮ᱾ ᱟᱨ ᱱᱚᱛᱮ ᱨᱮᱫᱚ ᱟᱨᱦᱚᱸ ᱯᱮᱲᱟ ᱠᱚ ᱛᱟᱞᱮ ᱠᱚ ᱦᱮᱡ ᱥᱮᱴᱮᱨ ᱞᱮᱱᱟ ᱛᱟᱦᱮᱸᱫ᱾ ᱢᱟᱲᱟᱝ ᱡᱟᱦᱟᱸ ᱠᱚ ᱦᱮᱡ ᱞᱮᱱᱟ, ᱩᱱᱠᱩ ᱫᱚ ᱛᱟᱦᱮᱸᱫ ᱱᱩᱠᱤᱱ ᱫᱟᱹᱭ ᱛᱟᱹᱠᱤᱱ, ᱡᱟᱦᱟᱸ ᱵᱞᱩ ᱠᱟᱞᱟᱨ ᱨᱮᱱᱟᱜ ᱥᱟᱹᱲᱤ ᱠᱚ ᱦᱚᱨᱚᱜ ᱟᱠᱟᱫ, ᱩᱱᱠᱤᱱ ᱨᱤᱱ ᱟᱭᱳ ᱟᱨ ᱵᱟᱵᱟ ᱟᱨ ᱢᱟᱱᱮ ᱥᱤᱥᱴᱟᱨ ᱠᱚ, ᱢᱟᱱᱮ ᱟᱹᱠᱤᱱ ᱨᱤᱱ ᱵᱚᱭᱦᱟ ᱠᱚᱠᱚ ᱦᱮᱡ ᱞᱮᱱᱟ ᱛᱟᱦᱮᱸ ᱫᱚ᱾ ᱱᱤᱛᱚᱜ ᱫᱚ ᱱᱟᱦᱟᱜ ᱦᱮᱡ ᱥᱮᱴᱮᱨ ᱟᱠᱟᱱᱟ ᱠᱚ ᱟᱠᱚ ᱯᱟᱹᱨᱤ, ᱱᱩᱠᱤᱱ ᱢᱟᱨᱟᱝ ᱟᱭᱳ ᱠᱚ ᱟᱨ ᱢᱟᱲᱟᱝ ᱩᱱᱠᱩ ᱟᱭᱳ ᱵᱟᱵᱟ ᱟᱨ ᱫᱟᱹᱭ ᱛᱟᱠᱚ ᱠᱚ ᱡᱟᱦᱟᱸ ᱠᱚᱠᱚ ᱦᱮᱡ ᱞᱮᱱᱟ ᱛᱟᱦᱮᱸᱫ, ᱩᱱᱠᱩ ᱥᱟᱞᱟᱜ ᱢᱤᱫ ᱰᱚᱸᱰᱮᱠ ᱠᱚ ᱜᱟᱯᱟᱞ ᱢᱟᱨᱟᱣ ᱞᱮᱱᱟ ᱛᱟᱦᱮᱸ ᱫᱚ᱾ ᱟᱨ ᱩᱱᱠᱩ ᱫᱚ ᱢᱟᱲᱟᱝ ᱨᱮᱜᱮ ᱠᱚ ᱦᱮᱡ ᱞᱮᱱᱟ ᱥᱮ, ᱩᱱᱠᱩ ᱫᱚᱠᱚ ᱢᱮᱱᱟ, "ᱟᱞᱮ ᱢᱟᱲᱟᱝ ᱞᱮ ᱦᱮᱡ ᱟᱠᱟᱱᱟ, ᱢᱟᱲᱟᱝ ᱞᱮ ᱪᱟᱞᱟᱜᱼᱟ᱾" ᱥᱳ ᱱᱩᱠᱩ ᱫᱚ ᱞᱟᱥᱴ ᱫᱷᱟᱨᱟ ᱨᱮᱠᱚ ᱦᱮᱡ ᱞᱮᱱᱟ᱾ ᱥᱳ ᱱᱩᱠᱩ ᱫᱚ ᱱᱟᱦᱟᱜ ᱱᱤᱛᱚᱜ ᱠᱚ ᱨᱩᱣᱟᱹᱲ ᱠᱟᱱᱟ᱾ ᱟᱨ ᱱᱤᱛᱚᱜ ᱫᱚ ᱟᱹᱰᱤ ᱥᱚᱠᱛᱚ ᱫᱟᱜᱮᱜᱼᱟᱭ ᱱᱚᱛᱮ ᱟᱞᱮ ᱥᱮᱫ ᱫᱚ, ᱛᱚ ᱪᱟᱛᱚᱢ ᱪᱟᱛᱚᱢ ᱛᱮ ᱡᱚᱛᱚ ᱦᱚᱲ ᱜᱟᱹᱰᱤ ᱨᱮᱠᱚ ᱫᱮᱡᱚᱜ ᱠᱟᱱᱟ᱾ ᱤᱫᱤ ᱦᱚᱴᱚ ᱠᱟᱭᱟ ᱟᱯᱮ᱾ ᱫᱟᱜ᱾ ᱟᱫᱚ ᱱᱟᱜ ᱜᱚᱴᱟ ᱥᱤᱧ ᱜᱷᱟᱹᱲᱤᱡ ᱫᱟᱜᱟᱭ, ᱜᱟᱯᱟ ᱫᱚ ᱱᱟᱜ ᱵᱮᱥᱤ ᱫᱟᱜ ᱢᱮᱱᱟᱜᱼᱟ᱾ ᱱᱤᱛᱚᱜ ᱫᱷᱟᱨᱟ ᱜᱮ ᱫᱟᱹᱭ ᱛᱟᱠᱚ ᱦᱚᱸᱠᱚ ᱦᱮᱡ ᱞᱮᱱᱟ ᱛᱟᱦᱮᱸ ᱫᱚ, ᱨᱩᱣᱟᱹᱲ ᱮᱱᱟ ᱠᱚ ᱩᱱᱠᱩ ᱱᱤᱛᱚᱜ ᱜᱮ᱾ ᱟᱨ ᱥᱚᱠᱛᱚ ᱫᱟᱜᱮᱜᱼᱟᱭ ᱵᱟᱦᱨᱮ ᱥᱮᱫ ᱢᱟ᱾ ᱛᱚ ᱵᱟᱢᱚ ᱚᱲᱟᱜ ᱠᱷᱚᱱᱟᱜ ᱟᱞᱮ ᱦᱚᱸ ᱥᱚᱸᱜᱮ ᱜᱮᱞᱮ ᱦᱮᱡ ᱨᱩᱣᱟᱹᱲ ᱮᱱᱟ᱾ ᱛᱚ ᱪᱮᱫ ᱞᱮᱠᱟ ᱱᱟᱦᱟᱜ ᱛᱮᱦᱮᱧᱟᱜ ᱵᱞᱚᱜ ᱫᱚ ᱯᱮ ᱧᱮᱞ ᱠᱮᱜᱼᱟ, ᱱᱤᱦᱟᱹᱛ ᱠᱚᱢᱮᱱᱴ ᱠᱟᱛᱮ ᱞᱟᱹᱭ ᱯᱮ᱾ ᱛᱚ ᱛᱮᱦᱮᱧ ᱞᱟᱹᱜᱤᱫ ᱫᱚ ᱡᱚᱛᱚ ᱠᱚᱜᱮ ᱵᱟᱭ ᱵᱟᱭ ᱟᱨ ᱡᱚᱦᱟᱨ ᱜᱮ᱾